ᱱᱤᱛᱚᱜ ᱵᱚᱱ ᱧᱮᱞᱮᱜᱼᱟ ᱱᱚᱣᱟ ᱵᱞᱮᱠᱵᱳᱨᱰ ᱨᱮ ᱚᱞ ᱟᱠᱟᱱ ᱚᱞ᱾ ᱦᱚᱭᱛᱳ ᱩᱱᱟᱹᱜ ᱪᱮᱦᱨᱟ ᱠᱞᱤᱭᱟᱨ ᱵᱟᱝ ᱚᱞ ᱟᱠᱟᱱ ᱨᱮᱦᱚᱸ, ᱧᱮᱞ ᱢᱟᱵᱚᱱ ᱧᱮᱞ ᱟᱠᱟᱫ ᱜᱮᱭᱟ, ᱵᱟᱲᱟᱭ ᱫᱟᱲᱮᱭᱟᱜ ᱠᱟᱱ ᱜᱮᱭᱟᱵᱚᱱ᱾ ᱟᱫᱚ ᱱᱚᱰᱮ ᱱᱤᱛᱚᱜ ᱱᱩᱠᱩ ᱠᱚᱣᱟᱜ ᱟᱲᱟᱝ ᱵᱚᱱ ᱪᱮᱫᱚᱜᱼᱟ ᱯᱨᱚᱛᱷᱚᱢ ᱫᱚ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱰ, ᱮᱱ, ᱮᱲ᱾ ᱚ, ᱚᱴ, ᱚᱵ, ᱚᱝ, ᱚᱦ᱾ ᱱᱩᱠᱩ ᱞᱟᱛᱟᱨ ᱨᱮᱠᱚ ᱢᱮᱱᱟᱜ ᱠᱚᱣᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱢᱮᱱᱠᱷᱟᱱ ᱱᱚᱣᱟ ᱠᱚ ᱵᱷᱤᱛᱤᱨ ᱨᱮᱦᱚᱸ ᱢᱤᱫᱴᱟᱝ ᱴᱨᱤᱠ ᱢᱮᱱᱟᱜᱼᱟ, ᱱᱚᱝᱠᱟᱱᱟᱜ ᱡᱤᱱᱤᱥ, ᱡᱟᱦᱟᱸ ᱫᱚ ᱚᱠᱚᱭ ᱩᱲᱤᱭᱟᱹ ᱠᱚᱛᱮ ᱵᱚᱱ ᱪᱮᱫ ᱟᱠᱟᱫᱼᱟ, ᱵᱟᱝᱞᱟ ᱠᱚᱛᱮ ᱴᱨᱟᱱᱥᱞᱮᱥᱚᱱ ᱠᱟᱛᱮ ᱵᱚᱱ ᱪᱮᱫ ᱟᱠᱟᱫᱼᱟ, ᱯᱩᱛᱷᱤ ᱯᱟᱛᱷᱟᱢ ᱨᱮ ᱡᱟᱦᱟᱸ ᱚᱞ ᱟᱠᱟᱱ ᱱᱚᱣᱟ ᱚᱜ, ᱟᱡ, ᱩᱫ ᱟᱨ ᱚᱵ ᱨᱮᱱᱟᱜ ᱵᱷᱮᱜᱟᱨ ᱱᱚᱰᱮ ᱱᱚᱝᱠᱟ ᱚᱞᱚᱜᱚᱜ ᱠᱟᱱᱟ, ᱡᱟᱦᱟᱸ ᱵᱟᱝᱞᱟ ᱵᱳᱭ ᱠᱚᱨᱮ ᱪᱮ ᱩᱲᱤᱭᱟᱹ ᱵᱳᱭ ᱠᱚᱛᱮ ᱡᱩᱫᱤ ᱵᱚᱱ ᱪᱮᱫᱟ, ᱛᱟᱦᱚᱞᱮ ᱠᱷᱟᱱ ᱫᱚ ᱱᱚᱰᱮ ᱫᱚ ᱚᱜᱽ ᱚᱞᱚᱜᱚᱜ ᱠᱟᱱᱟ, ᱚᱜᱽ᱾ ᱢᱮᱱᱠᱷᱟᱱ ᱱᱚᱰᱮ ᱫᱚ ᱚᱜᱽ ᱫᱚ ᱵᱟᱝ ᱠᱟᱱᱟ, ᱫᱚ ᱚᱜ ᱠᱟᱱᱟ᱾ ᱱᱚᱣᱟ ᱡᱟᱦᱟᱸ ᱞᱮᱠᱟ ᱟᱡ, ᱱᱚᱣᱟ ᱫᱚ ᱟᱡ, ᱢᱮᱱᱠᱷᱟᱱ ᱟᱡᱽ᱾ ᱵᱟᱝᱞᱟ ᱠᱚ ᱩᱲᱤᱭᱟᱹ ᱠᱚᱛᱮ ᱫᱚ ᱟᱡᱽ ᱚᱞᱚᱜᱚᱜ ᱠᱟᱱᱟ, ᱢᱮᱱᱠᱷᱟᱱ ᱟᱡᱽ ᱫᱚ ᱵᱟᱝᱟ, ᱱᱚᱣᱟ ᱫᱚ ᱟᱡ᱾ ᱱᱚᱣᱟ ᱦᱚᱸ ᱚᱱᱠᱟᱜᱮ ᱩᱫ ᱟᱨ ᱱᱚᱣᱟ ᱚᱵ᱾ ᱢᱮᱱᱠᱷᱟᱱ ᱱᱚᱣᱟ ᱠᱚ ᱵᱷᱤᱛᱤᱨ ᱨᱮ ᱟᱵᱚ ᱵᱚᱱ ᱪᱮᱫᱚᱜᱼᱟ ᱱᱤᱛᱚᱜ ᱨᱟᱦᱟ ᱟᱲᱟᱝ ᱫᱚᱠᱚ ᱚᱠᱚᱭ ᱠᱟᱱᱟ ᱠᱚ᱾ ᱨᱟᱦᱟ ᱟᱲᱟᱝ ᱫᱚ ᱱᱤᱛᱚᱜ ᱡᱟᱦᱟᱸ ᱜᱟᱨ ᱠᱷᱚᱱᱟᱜ ᱵᱟᱨᱦᱮ, ᱡᱚᱡᱚᱢ ᱞᱮᱸᱜᱟ ᱯᱟᱦᱴᱟ ᱨᱮ ᱢᱮᱱᱟᱜ ᱠᱚᱣᱟ, ᱩᱱᱠᱩ ᱦᱩᱭᱩᱜ ᱠᱟᱱᱟ ᱠᱚ ᱟᱹᱞᱤᱧᱟᱜ ᱞᱮᱸᱜᱟ ᱯᱟᱦᱴᱟ ᱡᱟᱦᱟᱸ ᱱᱟᱜ, ᱚᱱᱛᱮ ᱫᱚ ᱱᱟᱜ ᱚᱠᱟ ᱞᱮᱠᱟ ᱱᱟᱜ ᱵᱚᱱ ᱧᱮᱞᱟ ᱵᱷᱤᱰᱤᱭᱳ ᱨᱮᱫᱚ, ᱡᱟᱦᱟᱸ ᱟᱹᱞᱤᱧᱟᱜ ᱞᱮᱸᱜᱟ ᱯᱟᱦᱴᱟ ᱨᱮ ᱡᱟᱦᱟᱸ ᱧᱮᱞᱚᱜᱚᱜ, ᱟᱹᱞᱤᱧ ᱞᱤᱧ ᱫᱮᱠᱷᱟᱣᱮᱫᱼᱟ, ᱩᱱᱠᱩ ᱠᱚᱫᱚ ᱠᱚ ᱨᱟᱦᱟ ᱟᱲᱟᱝ ᱠᱟᱱᱟ ᱠᱚ, ᱱᱩᱠᱩ ᱫᱚᱠᱚ ᱡᱚᱛᱚ ᱨᱟᱦᱟ ᱟᱲᱟᱝ ᱠᱟᱱᱟ ᱠᱚ᱾ ᱱᱩᱜᱼᱩ ᱱᱩᱠᱩ ᱠᱚᱫᱚ ᱡᱚᱛᱚ ᱨᱟᱦᱟ ᱟᱲᱟᱝ ᱨᱮᱠᱚ ᱦᱤᱡᱩᱜ ᱛᱟᱵᱚᱱᱟ᱾ ᱟᱫᱚ ᱱᱩᱠᱩ ᱫᱚ ᱪᱮᱫ ᱞᱮᱠᱟᱨᱮ ᱨᱟᱦᱟ ᱟᱲᱟᱝ, ᱱᱚᱣᱟ ᱵᱚᱱ ᱪᱮᱫᱟ᱾ ᱫᱮᱞᱟ ᱵᱚᱱ ᱨᱟᱦᱟ ᱟᱲᱟᱝ ᱠᱚᱨᱮᱱᱟᱜ ᱪᱮᱫᱚᱜ᱾ ᱱᱤᱛᱚᱜ ᱱᱩᱠᱩ ᱚ ᱛᱮᱫᱚ ᱤᱝᱞᱤᱥ ᱛᱮ O ᱜᱮ ᱦᱤᱡᱩᱜᱼᱟᱭ᱾ ᱟ ᱛᱮᱫᱚ ᱩᱲᱤᱭᱟᱹ ᱛᱮ ᱟᱠᱟᱨᱮ ᱦᱤᱡᱩᱜᱼᱟ, ᱢᱮᱱᱠᱷᱟᱱ ᱤᱝᱞᱤᱥ ᱛᱮᱫᱚ I ᱦᱤᱡᱩᱜ, A ᱦᱤᱡᱩᱜᱼᱟᱭ, ᱢᱟᱱᱮ ᱟᱠᱟᱨ᱾ ᱤ ᱛᱮᱫᱚ ᱦᱤᱨᱥᱤᱠᱟᱨ, ᱤᱝᱞᱤᱥ ᱛᱮ I ᱦᱤᱡᱩᱜᱼᱟᱭ᱾ ᱩ ᱛᱮᱫᱚ ᱦᱩᱨᱥᱩᱠᱟᱨ, ᱟᱨ U ᱟᱨ ᱰᱚᱵᱚᱞ O ᱨᱮᱱᱟᱜ ᱮ ᱠᱟᱹᱢᱤᱭᱟ᱾ ᱮ ᱛᱮᱫᱚ ᱮᱠᱟᱨ ᱟᱨ ᱤᱝᱞᱤᱥ ᱛᱮ E ᱨᱮᱱᱟᱜ ᱮ ᱠᱟᱹᱢᱤᱭᱟ᱾ ᱳ ᱫᱚ ᱦᱩᱭᱩᱜ ᱠᱟᱱᱟ, ᱱᱩᱭ ᱫᱚ ᱳᱠᱟᱨ ᱨᱮᱱᱟᱜ ᱮ ᱠᱟᱹᱢᱤᱭᱟ᱾ ᱟᱫᱚ ᱛᱮᱦᱮᱧ ᱱᱚᱣᱟ ᱠᱚᱨᱮᱱᱟᱜ ᱪᱮᱫ ᱞᱮᱠᱟ ᱤᱥᱛᱮᱢᱟᱞᱚᱜᱼᱟ, ᱱᱚᱣᱟ ᱠᱚᱵᱚᱱ ᱧᱮᱞᱟ ᱫᱮᱞᱟ᱾ ᱱᱩᱠᱩ ᱨᱟᱦᱟ ᱟᱲᱟᱝ ᱠᱚ ᱪᱮᱫ ᱞᱮᱠᱟ ᱵᱚᱱ ᱤᱭᱩᱡᱽ ᱠᱚᱣᱟ, ᱱᱚᱣᱟ ᱞᱟᱹᱜᱤᱫ ᱛᱮ ᱱᱚᱜᱼᱚ ᱱᱚᱰᱮ ᱛᱟᱞᱟ ᱨᱮᱞᱤᱧ ᱤᱬᱤᱡ ᱠᱮᱫ ᱛᱟᱵᱚᱱᱟ᱾ ᱟᱫᱚ ᱱᱚᱰᱮ ᱚᱛ, ᱱᱩᱭ ᱫᱚ ᱟᱵᱚᱭᱤᱡ ᱚᱛ ᱡᱟᱦᱟᱸ ᱫᱚ, ᱟᱫᱚ ᱚᱛ ᱫᱚ ᱱᱩᱭ ᱫᱚ ᱛᱚᱭ ᱠᱟᱹᱢᱤᱭᱟ, ᱢᱟᱱᱮ ᱩᱲᱤᱭᱟᱹ ᱛᱮ ᱛᱚ ᱟᱨ ᱤᱝᱞᱤᱥ ᱛᱮ ᱠᱷᱟᱱ ᱫᱚ T ᱠᱷᱚᱱᱟᱜ ᱡᱟᱦᱟᱸ ᱛᱚ ᱦᱤᱡᱩᱜ ᱠᱟᱱᱟ, ᱚᱱᱟ ᱛᱚ ᱢᱮᱱ ᱞᱮᱠᱷᱟᱱ ᱜᱟᱱᱚᱜᱼᱟ᱾ ᱱᱚᱰᱮ ᱚᱛ, ᱚᱛ ᱟᱨ ᱚ ᱢᱮᱥᱟ ᱞᱮᱠᱷᱟᱱ ᱫᱚ ᱛᱚ ᱦᱩᱭᱩᱜ ᱠᱟᱱᱟ᱾ ᱚᱛ ᱟ ᱛᱟ ᱦᱩᱭᱩᱜ ᱠᱟᱱᱟ᱾ ᱚᱛ ᱟᱨ ᱟ ᱠᱷᱟᱱ ᱫᱚ ᱛᱟ ᱦᱩᱭᱩᱜ ᱠᱟᱱᱟ᱾ ᱚᱛ ᱤ ᱛᱤ, ᱚᱛ ᱩ ᱛᱩ, ᱚᱛ ᱮ ᱛᱮ, ᱚᱛ ᱳ ᱛᱳ ᱦᱩᱭᱩᱜᱼᱟ ᱱᱚᱣᱟ᱾ ᱚᱱᱟ ᱞᱮᱠᱟᱜᱮ ᱱᱤᱛᱚᱜ ᱚᱛ ᱯᱚᱨᱮ ᱚᱜ ᱦᱮᱡ ᱮᱱᱟ, ᱚᱜ ᱦᱮᱡ ᱮᱱᱟ᱾ ᱚᱜ ᱨᱮᱱᱟᱜ ᱚᱱᱠᱟᱜᱮ ᱡᱮᱞᱮᱠᱟ ᱵᱚᱱ ᱱᱩᱠᱩ ᱵᱚᱱ ᱤᱭᱟᱹ ᱠᱮᱫ ᱠᱚᱣᱟ ᱱᱚᱰᱮ, ᱚᱛ ᱚ ᱛᱚ, ᱚᱛ ᱟ ᱛᱟ, ᱚᱛ ᱤ ᱛᱤ, ᱚᱛ ᱮ ᱛᱮ, ᱚᱛ ᱩᱛᱩ, ᱚᱛ ᱮᱛᱮ, ᱚᱛ ᱚᱛᱚ᱾ ᱚᱱᱟ ᱞᱮᱠᱟᱜᱮ ᱱᱚᱰᱮ ᱚ, ᱚ ᱚᱜᱚ, ᱚ ᱟᱜᱟ, ᱚ ᱤᱜᱤ, ᱚ ᱩᱜᱩ, ᱚ ᱮᱜᱮ, ᱚ ᱚᱜᱚ, ᱚᱱᱠᱟ ᱞᱮᱠᱟ ᱦᱤᱡᱩᱜᱼᱟ᱾ ᱟᱫᱚ ᱱᱩᱠᱩ ᱡᱟᱦᱟᱸ ᱛᱤᱱᱟᱹᱜ ᱡᱚᱛᱚ ᱡᱤᱱᱤᱥ ᱨᱮᱜᱮ ᱚᱱᱠᱟ ᱜᱮ ᱦᱩᱭᱩᱜᱼᱟ᱾ ᱡᱟᱦᱟᱸᱭ ᱠᱚᱵᱚᱱ ᱵᱮᱥ ᱴᱷᱤᱠ ᱵᱚᱱ ᱵᱟᱲᱟᱭ ᱟᱠᱟᱫᱼᱟ ᱠᱤᱪᱷᱩ ᱜᱟᱱ, ᱢᱮᱱᱠᱷᱟᱱ ᱱᱤᱛᱚᱜ ᱱᱚᱰᱮ ᱵᱚᱱ ᱵᱟᱲᱟᱭ ᱫᱟᱲᱮᱭᱟᱜ ᱠᱟᱱᱟ ᱡᱮ ᱚᱛ ᱠᱷᱚᱱᱟᱜ ᱫᱚ ᱛᱚ, ᱚᱜ ᱠᱷᱚᱱᱟᱜ ᱫᱚ ᱜᱚ, ᱚᱝ ᱠᱷᱚᱱᱟᱜ ᱫᱚ ᱧᱚ,